ᱱᱤᱛᱚᱜ ᱱᱚᱰᱮ ᱥᱮᱴᱮᱨ ᱦᱩᱭ ᱠᱟᱱᱟ ᱜᱟᱰᱟ ᱫᱷᱟᱨᱮ ᱥᱮᱫ, ᱟᱨ ᱟᱯᱮ ᱠᱟᱹᱡ ᱱᱚᱛᱮ ᱨᱮᱱᱟᱜ ᱠᱟᱹᱡ ᱥᱤᱱ ᱤᱧ ᱫᱮᱠᱷᱟᱣ ᱟᱯᱮ ᱠᱟᱱᱟ᱾ ᱛᱚ ᱵᱮᱴᱟ ᱪᱤᱠᱮᱱ ᱪᱟᱣᱢᱤᱱ ᱡᱚᱢ ᱥᱟᱱᱟᱭᱮ ᱠᱟᱱᱟ, ᱛᱚ ᱚᱱᱟᱛᱮ᱾ ᱥᱟᱱᱟᱢ ᱠᱚ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱤᱧ ᱛᱮᱦᱮᱧ ᱵᱩᱨᱩ ᱰᱟᱸᱜᱟᱧ ᱥᱮᱴᱮᱨ ᱟᱠᱟᱱᱟ, ᱟᱞᱮ ᱚᱲᱟᱜ᱾ ᱟᱨ ᱟᱞᱮ ᱚᱲᱟᱜ ᱤᱧ ᱫᱮᱠᱷᱟᱣ ᱟᱯᱮ ᱠᱟᱱᱟ᱾ ᱛᱚ ᱱᱚᱜᱼᱚᱭ ᱟᱞᱮ ᱚᱲᱟᱜ ᱱᱚᱝᱠᱟ ᱦᱮᱱᱟᱜᱼᱟ᱾ ᱟᱨ ᱵᱷᱤᱛᱤᱨ ᱫᱚ ᱵᱟᱹᱧ ᱫᱮᱠᱷᱟᱣ ᱟᱯᱮᱭᱟ ᱛᱟᱦᱮᱱᱚᱜ, ᱯᱟᱨᱣᱟ ᱠᱚ ᱦᱮᱱᱟᱜ ᱠᱚᱣᱟ ᱠᱤᱪᱷᱩ᱾ ᱟᱨ ᱚᱱᱠᱟ ᱚᱲᱟᱜ ᱵᱮᱱᱟᱜ ᱠᱟᱱᱟ ᱱᱚᱛᱮ ᱟᱨᱚ ᱯᱟᱠᱟ ᱚᱲᱟᱜ, ᱛᱚ ᱵᱟᱭ ᱠᱚᱢᱯᱞᱤᱴ ᱠᱟᱱᱟ, ᱱᱤᱛᱚᱜ ᱵᱚᱦᱩᱛ ᱴᱟᱭᱤᱢ ᱦᱮᱱᱟᱜᱼᱟ ᱵᱮᱱᱟᱣ ᱞᱟᱹᱜᱤᱫ᱾ ᱠᱩᱞᱦᱤ ᱫᱚ ᱱᱚᱜᱼᱚ ᱱᱚᱝᱠᱟ ᱛᱟᱞᱮ ᱦᱮᱱᱟᱜᱼᱟ ᱱᱚᱣᱟ ᱯᱟᱥᱴᱟ᱾ ᱟᱨ ᱱᱚᱛᱮ ᱫᱚ ᱵᱟᱹᱜᱩᱲᱤᱭᱟᱹ ᱪᱟᱞᱟᱣ ᱠᱟᱱᱟ ᱱᱚᱣᱟ ᱦᱚᱨ᱾ ᱢᱟᱢᱟ ᱛᱟᱠᱚ ᱚᱲᱟᱜ ᱨᱮ ᱦᱤᱱᱟᱹᱧᱟ᱾ ᱛᱚ ᱩᱱᱤ ᱢᱟᱢᱤ ᱠᱟᱱᱟᱭ, ᱩᱱᱤ ᱢᱟᱢᱚ ᱠᱟᱱᱟᱭ᱾ ᱟᱨ ᱛᱟᱦᱮᱱ ᱢᱮ ᱯᱟᱯᱟ ᱱᱚᱰᱮ ᱛᱚᱵᱮ, ᱢᱟᱢᱚ ᱛᱟᱠᱚ ᱚᱲᱟᱜ ᱨᱮ᱾ ᱦᱮᱸ? ᱪᱮᱫ ᱞᱟᱹᱜᱤᱫ? Good morning. Good morning. College ᱪᱟᱞᱟᱜ ᱠᱟᱱᱟᱢ ᱥᱮ ᱵᱟᱝ? ᱪᱟᱞᱟᱜ ᱠᱟᱱ ᱜᱤᱭᱟᱹᱧ᱾ ᱪᱟᱞᱟᱜ ᱠᱟᱱ ᱜᱮᱭᱟᱢ? ᱦᱮᱸ᱾ ᱟᱪᱪᱷᱟ, ᱴᱷᱤᱠ ᱜᱮᱭᱟ, ᱚᱱᱛᱮ ᱠᱷᱚᱡ ᱞᱮ᱾ ᱛᱚ ᱵᱟᱵᱟ ᱜᱟᱹᱰᱤ ᱟᱹᱜᱩ ᱟᱠᱟᱫ ᱥᱮ ᱵᱟᱝ? ᱥᱮᱛᱟᱜ ᱨᱮ ᱤᱫᱤ ᱞᱮᱫᱟᱭ, ᱵᱟᱭ ᱟᱹᱜᱩ ᱟᱠᱟᱫ᱾ ᱛᱚ ᱪᱤᱠᱟᱹ ᱱᱚᱜᱼᱚ ᱱᱚᱝᱠᱟ ᱠᱮᱠ ᱮ ᱦᱟᱛᱟᱣ ᱠᱮᱜᱼᱟᱭ ᱟᱨ ᱯᱟᱯᱚᱲ ᱮ ᱦᱟᱛᱟᱣ ᱠᱮᱜᱼᱟᱭ᱾ ᱛᱚ ᱱᱤᱛᱚᱜ ᱛᱟᱞᱟ ᱥᱮᱫ ᱨᱮ ᱦᱤᱱᱟᱹᱧᱟ ᱫᱚᱠᱟᱱ ᱨᱮ᱾ ᱧᱮᱞ ᱫᱟᱲᱮᱭᱟᱜᱼᱟ ᱵᱚᱱ ᱱᱚᱝᱠᱟ᱾ ᱜᱟᱰᱟ ᱥᱮᱫ ᱵᱚᱱ ᱪᱟᱞᱟᱜ ᱠᱟᱱᱟ, ᱜᱟᱰᱟ ᱥᱮᱫ ᱨᱮᱱᱟᱜ ᱥᱤᱱ ᱠᱚ ᱵᱚᱱ ᱧᱮᱞᱟ᱾ ᱱᱤᱛᱚᱜ ᱱᱚᱰᱮ ᱥᱮᱴᱮᱨ ᱦᱩᱭ ᱠᱟᱱᱟ ᱜᱟᱰᱟ ᱫᱷᱟᱨᱮ ᱥᱮᱫ, ᱟᱨ ᱟᱯᱮ ᱠᱟᱹᱡ ᱱᱚᱛᱮ ᱨᱮᱱᱟᱜ ᱠᱟᱹᱡ ᱥᱤᱱ ᱤᱧ ᱫᱮᱠᱷᱟᱣ ᱟᱯᱮ ᱠᱟᱱᱟ᱾ ᱱᱚᱛᱮ ᱨᱮᱯᱮ ᱧᱮᱞ ᱫᱟᱲᱮᱭᱟᱜᱼᱟ, ᱯᱚᱞ ᱦᱮᱱᱟᱜᱼᱟ, ᱵᱩᱨᱩ ᱰᱟᱸᱜᱟ ᱠᱩᱞᱦᱤ ᱢᱩᱪᱟᱹᱫ ᱨᱮ ᱯᱚᱞ ᱦᱮᱱᱟᱜᱼᱟ, ᱟᱨ ᱚᱱᱟ ᱛᱟᱭᱚᱢ ᱨᱮ ᱪᱤᱢᱱᱤ ᱧᱮᱞᱚᱜ ᱠᱟᱱᱟ᱾ ᱟᱨ ᱡᱟᱦᱟᱸ ᱦᱟᱱᱟ ᱵᱩᱨᱩ ᱫᱷᱟᱨᱮ ᱯᱮ ᱧᱮᱞᱮᱜᱼᱟ, ᱵᱩᱨᱩ ᱯᱮ ᱧᱮᱞᱮᱜᱼᱟ, ᱚᱱᱟ ᱫᱚ ᱫᱚᱞᱢᱟ ᱵᱩᱨᱩ ᱠᱟᱱᱟ, ᱥᱟᱛ ᱟᱴᱟᱞ ᱵᱩᱨᱩ ᱠᱟᱱᱟ᱾ ᱟᱨ ᱱᱚᱝᱠᱟ ᱥᱮᱫ ᱛᱮ ᱡᱟᱦᱟᱸ ᱟᱞᱮ ᱠᱮᱥᱚᱨᱯᱩᱨ ᱥᱮᱫ ᱛᱮ ᱦᱚᱨ ᱦᱮᱱᱟᱜᱼᱟ, ᱚᱱᱟ ᱫᱚ ᱵᱩᱨᱩ ᱯᱟᱨᱚᱢ ᱟᱠᱟᱱᱟ, ᱠᱩᱪᱤᱭᱟᱹ ᱥᱮᱫ ᱪᱟᱞᱟᱜᱼᱟ, ᱠᱩᱪᱤᱭᱟᱹ᱾ ᱟᱨ ᱯᱩᱨᱩᱞᱤᱭᱟᱹ ᱫᱩᱣᱟᱨᱥᱤᱱᱤ ᱵᱟᱱᱫᱷᱣᱟᱱ ᱚᱱᱛᱮ ᱪᱟᱞᱟᱜᱼᱟ᱾ ᱟᱨ ᱱᱚᱣᱟ ᱥᱳᱞᱟᱨ ᱯᱟᱢᱯ ᱠᱟᱱᱟ᱾ ᱱᱚᱰᱮ ᱠᱷᱚᱱ ᱫᱟᱜ ᱠᱚ ᱨᱟᱠᱟᱵᱟ᱾ ᱤᱧ ᱟᱨ ᱪᱤᱠᱩ ᱱᱚᱛᱮ ᱨᱮ ᱦᱮᱱᱟᱜ ᱞᱤᱧᱟ ᱱᱤᱛᱚᱜ᱾ ᱛᱚ ᱱᱤᱝᱠᱟᱹ ᱵᱩᱨᱩ ᱰᱟᱸᱜᱟ ᱜᱟᱰᱟ ᱦᱮᱱᱟᱜᱼᱟ, ᱢᱟᱱᱮ ᱜᱟᱰᱟ ᱫᱷᱟᱨᱮ ᱨᱮ ᱵᱩᱨᱩ ᱰᱟᱸᱜᱟ ᱟᱹᱛᱩ ᱦᱮᱱᱟᱜᱼᱟ᱾ ᱟᱨ ᱤᱱᱟᱹᱜ ᱜᱟᱱ ᱫᱟᱜ ᱦᱮᱱᱟᱜᱼᱟ ᱱᱤᱛᱚᱜ, ᱡᱟᱹᱥᱛᱤ ᱵᱟᱹᱪᱩᱜ ᱟᱱ᱾ ᱛᱚ ᱟᱥᱟᱲ ᱵᱚᱸᱜᱟ ᱥᱚᱢᱚᱭ ᱱᱚᱣᱟ ᱠᱚᱨᱮ ᱫᱟᱜ ᱯᱮᱨᱮᱡ ᱜᱚᱫᱚᱜᱼᱟ᱾ ᱛᱚ ᱱᱤᱛᱚᱜ ᱠᱚᱢ ᱫᱟᱜ ᱦᱮᱱᱟᱜᱼᱟ᱾ ᱟᱨ ᱱᱤᱛᱚᱜ ᱟᱫᱤᱛᱯᱩᱨ ᱵᱟᱡᱟᱨ ᱞᱮ ᱦᱮᱡ ᱟᱠᱟᱱᱟ᱾ ᱟᱨ ᱛᱚ ᱵᱮᱴᱟ ᱪᱤᱠᱮᱱ ᱪᱟᱣᱢᱤᱱ ᱡᱚᱢ ᱥᱟᱱᱟᱭᱮ ᱠᱟᱱᱟ, ᱛᱚ ᱚᱱᱟᱛᱮ ᱚᱱᱟ ᱞᱟᱹᱜᱤᱫ ᱪᱤᱠᱮᱱ ᱪᱟᱣᱢᱤᱱ ᱞᱮ ᱢᱟᱜᱟᱣᱮᱜᱼᱟ᱾ ᱵᱩᱨᱩ ᱰᱟᱸᱜᱟ ᱠᱷᱚᱱ ᱫᱚ ᱦᱮᱡ ᱦᱩᱭᱱᱟ ᱟᱫᱤᱛᱯᱩᱨ ᱮᱱᱟᱝ ᱛᱤᱱᱟᱹᱜ 3ᱴᱟ ᱨᱮ᱾ ᱟᱨ ᱱᱤᱛᱚᱜ ᱪᱤᱠᱮᱱ ᱪᱟᱣᱢᱤᱱ ᱵᱟᱹᱦᱩ ᱛᱮᱞᱮ ᱞᱮ ᱡᱚᱢᱟ᱾ ᱟᱨ ᱵᱟᱹᱦᱩ ᱫᱚ ᱠᱟᱹᱢᱤ ᱛᱚᱨᱟ ᱠᱷᱚᱱ ᱜᱤᱧ ᱨᱤᱥᱤᱵᱷ ᱠᱮᱫᱮᱭᱟ᱾ ᱛᱚ ᱵᱮᱱᱟᱣ ᱦᱚᱪᱚᱭᱮᱫᱼᱟ ᱞᱮ ᱪᱤᱠᱮᱱ ᱪᱟᱣᱢᱤᱱ᱾ ᱥᱚᱵᱽᱡᱤ ᱠᱚᱞᱮ ᱦᱟᱛᱟᱣ ᱵᱟᱲᱟᱭᱟ ᱟᱨ ᱤᱱᱟᱹ ᱯᱚᱨᱮ ᱚᱲᱟᱜ ᱥᱮᱫ ᱵᱚ ᱪᱟᱞᱟᱜᱼᱟ᱾ पानी भर दे, पानी। ᱟᱨ ᱱᱚᱜᱼᱚᱭ ᱛᱟᱞᱮ ᱪᱤᱠᱮᱱ ᱪᱟᱣᱢᱤᱱ ᱵᱮᱱᱟᱣ ᱨᱮᱰᱤ ᱠᱟᱱ ᱛᱟᱞᱮᱭᱟ᱾ ᱛᱚ ᱡᱚᱢ ᱠᱟᱛᱮ ᱞᱮ ᱧᱮᱞᱟ ᱠᱟᱹᱡ᱾ ᱡᱚᱢ ᱠᱟᱛᱮ ᱞᱮ ᱧᱮᱞᱟ᱾ ᱪᱚ ᱛᱚᱵᱮ, ᱪᱚ, ᱪᱚ ᱚᱲᱟᱜ ᱪᱚ᱾ ᱛᱤᱱᱟᱹᱜ ᱴᱮᱥᱴᱤ ᱵᱮᱱᱟᱣ ᱠᱟᱱᱟ, ᱡᱚᱢ ᱠᱟᱛᱮ ᱞᱮ ᱧᱮᱞᱟ ᱠᱟᱹᱡ᱾ ᱤᱧ ᱟᱨ ᱵᱟᱹᱦᱩ ᱢᱤᱫᱴᱤᱡ ᱯᱞᱮᱴ ᱨᱮᱞᱤᱧ ᱡᱚᱢᱮᱜᱼᱟ᱾ ᱟᱨ ᱪᱤᱠᱮᱱ ᱪᱟᱣᱢᱤᱱ ᱟᱹᱰᱤ ᱴᱮᱥᱴ ᱜᱮᱭᱟ᱾ ᱡᱚᱢ ᱛᱮ ᱢᱚᱡᱽ ᱵᱩᱡᱷᱟᱹᱜ ᱠᱟᱱᱟ᱾ ᱟᱨ ᱵᱮᱴᱟ ᱱᱚᱛᱮ ᱢᱤᱫ ᱥᱮᱫ ᱨᱮ ᱡᱚᱢᱮᱜᱼᱟᱭ᱾ ᱱᱚᱛᱮ ᱨᱮ ᱵᱮᱴᱟ ᱮᱠᱞᱟ ᱜᱮ ᱡᱚᱢᱮᱜᱼᱟᱭ᱾ ᱟᱨ ᱱᱤᱛᱚᱜ ᱵᱟᱹᱦᱩ ᱥᱚᱵᱽᱡᱤ ᱠᱚᱭ ᱦᱟᱛᱟᱣᱮᱜᱼᱟᱭ᱾ ᱵᱟᱡᱟᱨ ᱥᱮᱫ ᱠᱷᱚᱱ ᱦᱮᱡ ᱦᱩᱭ ᱮᱱᱟ, ᱥᱚᱵᱽᱡᱤ ᱠᱚ ᱦᱟᱛᱟᱣ ᱵᱟᱲᱟ ᱠᱟᱛᱮ, ᱟᱨ ᱛᱮᱦᱮᱧ 3ᱴᱟ ᱨᱮᱞᱤᱧ ᱦᱮᱡ ᱟᱠᱟᱱᱟ ᱵᱷᱩᱨᱩ ᱰᱟᱸᱜᱟ ᱥᱮᱱ ᱠᱷᱚᱱ᱾ ᱵᱞᱚᱜ ᱨᱮᱱᱟᱜ ᱠᱟᱹᱢᱤ ᱠᱚᱫᱚ ᱚᱱᱠᱟ ᱱᱟᱥᱮ ᱦᱟᱞᱠᱟ ᱯᱷᱩᱞᱠᱟ ᱞᱤᱧ ᱪᱟᱵᱟ ᱧᱚᱜ ᱟᱠᱟᱜᱼᱟ᱾ ᱟᱨ ᱵᱟᱜᱩᱲᱤᱭᱟᱹ ᱯᱚᱧᱪᱟᱭᱮᱛ ᱵᱷᱚᱵᱚᱱ ᱨᱮ ᱛᱮᱦᱮᱧ ᱵᱮᱴᱟᱣᱟᱜ ᱡᱟᱱᱟᱢ ᱥᱟᱨᱴᱤᱯᱷᱤᱠᱮᱴ ᱧᱟᱢ ᱮᱱᱟ᱾ ᱵᱟᱱᱟ ᱦᱚᱲ ᱛᱮᱦᱮᱧ ᱠᱩᱥᱤ ᱨᱮ ᱦᱤᱱᱟᱹᱧᱟ, ᱵᱟᱹᱵᱩ ᱦᱚᱸ ᱟᱹᱰᱤ ᱠᱩᱥᱤ ᱨᱮ ᱦᱮᱱᱟᱭᱟ, ᱪᱮᱫᱟᱜ ᱥᱮ ᱟᱹᱰᱤ ᱫᱤᱱ ᱯᱚᱨᱮ ᱡᱟᱱᱟᱢ ᱥᱟᱨᱴᱤᱯᱷᱤᱠᱮᱴ ᱛᱟᱭ ᱵᱮᱱᱟᱣ ᱮᱱᱟ᱾ ᱛᱚ ᱴᱷᱤᱠ ᱜᱮᱭᱟ, ᱛᱚᱵᱮ ᱛᱮᱦᱮᱧ ᱫᱚ ᱱᱤᱝᱠᱟᱹ ᱜᱮ᱾ ᱛᱚ ᱡᱟᱦᱟᱸᱭ ᱜᱮ ᱤᱧᱟᱹᱜ ᱵᱷᱤᱰᱤᱭᱳ ᱧᱮᱞ ᱠᱟᱛᱮ ᱠᱩᱥᱤ ᱨᱟᱹᱥᱠᱟᱹ ᱫᱷᱟᱨᱟ ᱯᱮ ᱵᱩᱡᱷᱟᱹᱣᱮᱫ ᱠᱷᱟᱡ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱛᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱥᱟᱹᱜᱩᱱ ᱡᱚᱦᱟᱨ᱾